ᱱᱤᱭᱟᱹ 12ᱴᱟ ᱞᱟᱦᱟ ᱨᱮ ᱫᱮᱱ ᱚᱱᱟ ᱠᱷᱟᱡᱽᱱᱟ ᱨᱚᱥᱤᱫ ᱡᱚᱢᱟ ᱦᱟᱛᱟᱲ ᱯᱮ, ᱵᱟᱯᱮ ᱡᱚᱢᱟ ᱞᱮᱠᱷᱟᱡ ᱫᱚ ᱢᱩᱥᱠᱤᱞ ᱦᱩᱭᱩᱜ ᱛᱟᱯᱮᱭᱟ, ᱤᱱᱟᱹ ᱠᱚ ᱢᱮᱱ ᱠᱮᱫᱟ ᱟᱨ ᱠᱚ ᱢᱚᱸᱰᱷᱟᱭᱮᱱᱟ᱾ ᱛᱤᱦᱤᱧ ᱪᱟᱞᱟᱣᱮᱱ ᱧᱤᱫᱟᱹ ᱨᱮᱭᱟᱜ ᱠᱟᱛᱷᱟ ᱠᱟᱱᱟ, ᱥᱚᱢᱚᱭ 8 ᱵᱟᱡᱟ ᱜᱟᱱ ᱟᱱᱫᱟᱡᱽ᱾ ᱥᱟᱛ ᱟᱴ ᱡᱚᱱᱟ ᱦᱚᱲ ᱢᱮᱫᱦᱟ ᱛᱚᱞ ᱮᱥᱮᱫ ᱠᱟᱛᱮ ᱛᱟᱨᱣᱟᱲᱤ ᱠᱷᱩᱠᱲᱤᱭᱟᱱ ᱛᱮ ᱢᱤᱫ ᱜᱷᱟᱨᱚᱸᱡᱽ ᱨᱮ ᱵᱚᱞᱚ ᱠᱟᱛᱮ ᱦᱟᱥᱟ ᱡᱩᱢᱤ ᱨᱮᱭᱟᱜ ᱠᱟᱜᱚᱡᱽ ᱦᱟᱢᱮᱴ ᱞᱟᱹᱜᱤᱫ ᱠᱚ ᱨᱤᱠᱟᱹ ᱞᱮᱫᱟ᱾ ᱢᱮᱱᱠᱷᱟᱱ ᱵᱟᱠᱚ ᱫᱟᱲᱮᱭᱟᱜ ᱛᱮ ᱦᱚᱴᱚᱜ ᱨᱮ ᱠᱷᱩᱠᱲᱤ ᱤᱯᱤᱞ ᱠᱟᱛᱮ ᱫᱷᱟᱢᱠᱟᱣ ᱠᱟᱛᱷᱟ ᱠᱚ ᱨᱚᱲ ᱦᱚᱴᱚ ᱠᱟᱫᱟ᱾ ᱛᱤᱦᱤᱧ ᱧᱤᱫᱟᱹ ᱵᱷᱤᱛᱨᱤ ᱛᱮ ᱡᱟᱭᱜᱟ ᱨᱮᱭᱟᱜ ᱠᱟᱜᱚᱡᱽ ᱵᱟᱯᱮ ᱮᱢ ᱞᱮᱱᱠᱷᱟᱱ ᱢᱩᱥᱠᱤᱞ ᱢᱮᱱᱟᱜ ᱛᱟᱯᱮᱭᱟ᱾ ᱟᱨ ᱱᱚᱣᱟ ᱡᱟᱭᱜᱟ ᱫᱚ ᱟᱞᱮᱭᱟᱜ ᱠᱟᱱᱟ, ᱟᱯᱮᱭᱟᱜ ᱫᱚ ᱵᱟᱝ ᱠᱟᱱᱟ᱾ ᱚᱱᱟᱛᱮ ᱱᱚᱣᱟ ᱡᱟᱭᱜᱟ ᱨᱮᱭᱟᱜ ᱥᱟᱱᱟᱢ ᱠᱟᱜᱚᱡᱽ ᱨᱚᱥᱤᱫ ᱧᱤᱫᱟᱹ ᱵᱷᱤᱛᱨᱤ ᱛᱮᱯᱮ ᱮᱢᱚᱜᱼᱟ᱾ ᱱᱚᱣᱟ ᱜᱷᱚᱴᱚᱱᱟ ᱫᱚ ᱩᱫᱟᱞᱜᱩᱲᱤ ᱨᱮᱭᱟᱜ 3 ᱱᱚᱝ ᱢᱟᱡᱩᱞᱤ ᱟᱛᱳ ᱨᱮ ᱦᱩᱭ ᱠᱟᱱᱟ᱾ ᱱᱚᱣᱟ ᱜᱷᱚᱴᱚᱱᱟ ᱵᱤᱥᱚᱭ ᱛᱮ ᱢᱟᱥᱮ ᱟᱸᱡᱚᱢ ᱛᱟᱵᱚᱱ ᱯᱮ ᱪᱮᱫ ᱠᱚ ᱞᱟᱹᱭᱮᱫ ᱠᱟᱱᱟ ᱚᱸᱰᱮᱱ ᱠᱚ ᱦᱚᱲ᱾ ᱵᱚᱫᱽᱨᱟ ᱵᱟᱥᱠᱮ, ᱛᱤᱦᱤᱧ ᱤᱱᱟᱹ 8:30 ᱵᱟᱡᱮ ᱧᱤᱫᱟᱹ ᱜᱟᱱ ᱠᱚ ᱦᱮᱡ ᱞᱮᱱᱟ, ᱠᱮᱴᱮ ᱜᱟᱱ ᱫᱟᱛᱨᱟ ᱠᱚ ᱞᱮᱱᱟ, ᱥᱟᱛ ᱟᱴ ᱡᱚᱱ ᱜᱟᱱ᱾ ᱟᱫᱚ ᱤᱧ ᱦᱚᱸᱧ ᱯᱟᱲᱦᱟᱜ ᱠᱟᱱ ᱛᱟᱦᱮᱱᱟ, ᱯᱟᱲᱦᱟᱜ ᱡᱚᱠᱷᱟᱡ ᱨᱮᱜᱮ ᱠᱟᱨᱮᱱᱴ ᱠᱚ ᱵᱟᱨ ᱫᱷᱟᱣ ᱜᱟᱱ ᱟᱯ ᱰᱟᱣᱩᱱ ᱞᱮᱱᱟ, ᱟᱫᱚ ᱩᱱᱠᱩ ᱠᱚ ᱟᱹᱬᱤᱡ ᱦᱚᱴᱚ ᱠᱟᱫᱟ ᱠᱟᱨᱮᱱᱴ ᱫᱚ᱾ ᱟᱨ ᱦᱮᱡ ᱱᱟᱠᱚ, ᱟᱫᱚ ᱟᱭᱳ ᱦᱚᱲ ᱠᱚ ᱫᱷᱟᱢᱠᱟᱣᱮᱫ ᱠᱚ ᱛᱟᱦᱮᱱᱟ᱾ ᱛᱟᱭᱚᱢ ᱛᱮ ᱤᱧ ᱦᱚᱸᱧ ᱵᱮᱨᱮᱫ ᱦᱮᱡ ᱮᱱᱟ, ᱪᱤᱞᱤ ᱠᱚ ᱦᱮᱡ ᱠᱟᱱᱟ ᱢᱮᱱᱛᱮ᱾ ᱟᱫᱚᱧ ᱦᱮᱡ ᱮᱱᱟ, ᱴᱚᱨᱪ ᱤᱧ ᱥᱟᱵ ᱠᱮᱫᱟ, ᱤᱧ ᱦᱚᱸ ᱯᱟᱲᱦᱟᱜ ᱛᱩᱞᱩᱡ ᱜᱤᱧ ᱩᱰᱩᱝ ᱮᱱᱟ᱾ ᱴᱚᱨᱪ ᱥᱟᱶᱛᱮ ᱤᱧ ᱴᱷᱮᱡ ᱠᱚ ᱫᱟᱹᱲ ᱟᱹᱜᱩ ᱠᱮᱫᱟ ᱩᱱᱠᱩ ᱫᱟᱫᱟ, ᱰᱟᱭᱨᱮᱠᱴ ᱠᱚ ᱞᱮᱵᱮᱫ ᱠᱤᱫᱤᱧᱟ, ᱞᱮᱵᱮᱫ ᱩᱞᱴᱟᱹᱣ ᱠᱤᱫᱤᱧᱟ ᱠᱚ᱾ ᱞᱮᱵᱮᱫ ᱩᱞᱴᱟᱹᱣ ᱠᱟᱛᱮ ᱛᱟᱭᱚᱢ ᱛᱮ ᱢᱤᱫ ᱫᱷᱟᱣ ᱠᱚ ᱫᱟᱞ ᱠᱤᱫᱤᱧᱟ ᱴᱷᱮᱸᱜᱟ ᱛᱮ, ᱛᱟᱭᱚᱢ ᱛᱮᱠᱚ ᱚᱨ ᱤᱫᱤᱭᱫᱤᱧ ᱛᱟᱦᱮᱱᱟ᱾ ᱚᱨ ᱤᱫᱤ ᱥᱚᱢᱚᱭ ᱜᱮ ᱛᱟᱭᱚᱢ ᱛᱮ ᱤᱧ ᱦᱚᱸ ᱵᱚᱛᱚᱨ ᱵᱩᱡᱷᱟᱹᱣ ᱫᱤᱧ ᱠᱷᱟᱡ, ᱛᱟᱭᱚᱢ ᱛᱮ ᱤᱧ ᱦᱚᱸ ᱛᱷᱚᱲᱟ ᱜᱟᱱ ᱡᱳᱨᱤᱧ ᱞᱟᱜᱟᱣ ᱠᱮᱫᱟ ᱪᱷᱟᱰᱟᱜ ᱞᱟᱹᱜᱤᱫ, ᱛᱟᱭᱚᱢ ᱛᱮ ᱡᱟᱦᱟᱸ ᱞᱮᱠᱟ ᱛᱤᱧ ᱪᱷᱟᱰᱟᱣ ᱮᱱᱟ ᱟᱨᱤᱧ ᱫᱟᱹᱲ ᱠᱮᱫᱟ᱾ ᱫᱟᱹᱲ ᱠᱮᱫ ᱥᱟᱶ ᱥᱟᱶᱛᱮ ᱞᱟᱜᱟ ᱞᱮᱫᱤᱧᱟ ᱠᱚ ᱛᱷᱚᱲᱟ ᱜᱷᱟᱹᱲᱤᱡ ᱫᱷᱟᱹᱵᱤᱡ, ᱟᱫᱚ ᱵᱟᱠᱚ ᱛᱤᱭᱳᱜ ᱫᱟᱲᱮᱭᱟᱫᱤᱧᱟ᱾ ᱛᱟᱭᱚᱢ ᱛᱮᱠᱚ ᱨᱩᱣᱟᱹᱲ ᱮᱱᱟ, ᱨᱩᱣᱟᱹᱲ ᱦᱮᱡ ᱠᱟᱛᱮ ᱛᱟᱭᱚᱢ ᱛᱮ ᱟᱭᱳ ᱦᱚᱲ ᱠᱚ ᱪᱮᱫ ᱠᱚᱪᱚ ᱠᱚ ᱢᱮᱛᱟ ᱵᱟᱲᱟᱣᱟᱫ ᱠᱚᱣᱟ᱾ ᱱᱤᱛᱚᱜ ᱫᱚ ᱤᱧ ᱫᱚ ᱵᱟᱹᱧ ᱛᱟᱦᱮᱸ ᱠᱟᱱᱟ᱾ ᱛᱤᱱᱟᱹᱜ ᱜᱟᱱ ᱥᱚᱢᱚᱭ ᱛᱟᱦᱮᱸ ᱠᱟᱱᱟ? 8:30 ᱵᱟᱡᱮ ᱜᱟᱱ ᱛᱟᱦᱮᱸ ᱠᱟᱱᱟ᱾ ᱟᱢ ᱵᱟᱵᱟ ᱛᱟᱠᱚ ᱫᱚ ᱵᱟᱠᱚ ᱛᱟᱦᱮᱸ ᱠᱟᱱᱟ? ᱤᱧ ᱵᱟᱵᱟ ᱛᱟᱠᱚ ᱩᱱᱠᱩ ᱨᱟᱡᱚ ᱨᱮᱭᱟᱜ ᱜᱟᱞᱢᱟᱨᱟᱣ ᱛᱟᱦᱮᱸ ᱠᱟᱱᱟ, ᱚᱸᱰᱮ ᱜᱤᱧ ᱪᱟᱞᱟᱣ ᱠᱟᱱ ᱛᱟᱦᱮᱸᱱᱟ, ᱤᱧ ᱜᱚ ᱤᱧ ᱵᱟᱵᱟ ᱢᱟ᱾ ᱟᱨ ᱟᱭᱳ ᱦᱚᱲ ᱠᱚ ᱛᱟᱦᱮᱸ ᱠᱟᱱᱟ, ᱟᱨ ᱵᱟᱵᱟ ᱦᱚᱲ ᱠᱚᱫᱚ ᱵᱟᱠᱚ ᱛᱟᱦᱮᱸ ᱠᱟᱱᱟ, ᱟᱫᱚᱢ ᱠᱚᱢᱟ ᱵᱟᱦᱨᱮ ᱥᱮᱫ ᱠᱚ ᱪᱟᱞᱟᱣ ᱵᱟᱲᱟ ᱟᱠᱟᱱ ᱛᱟᱦᱮᱸ᱾ ᱟᱨ ᱪᱮᱫ ᱠᱚ ᱨᱚᱲ ᱦᱚᱴᱚ ᱠᱟᱫᱟ ᱤᱱᱟᱹ ᱛᱟᱭᱚᱢ? ᱟᱨ ᱤᱱᱟᱹ ᱛᱟᱭᱚᱢ ᱤᱧ ᱢᱟ ᱮᱱᱛᱮᱫ ᱤᱧ ᱫᱟᱹᱲ ᱠᱮᱫ ᱛᱮ, ᱟᱫᱚ ᱟᱭᱳ ᱦᱚᱲ ᱠᱚ ᱞᱟᱹᱭ ᱦᱚᱴᱚᱣᱟᱜ ᱠᱚᱣᱟ ᱵᱚᱞᱮ ᱚᱱᱠᱟ ᱦᱟᱥᱟ ᱠᱟᱜᱚᱡᱽ ᱨᱮᱭᱟᱜ ᱦᱟᱥᱟ ᱠᱷᱟᱡᱽᱱᱟ ᱨᱚᱥᱤᱫ ᱠᱚᱠᱚ ᱞᱟᱜᱟᱣ ᱟᱠᱚ ᱠᱟᱱ ᱛᱟᱦᱮᱱᱟ᱾ ᱛᱟᱭᱚᱢ ᱛᱮ ᱚᱱᱠᱟ ᱠᱚ ᱢᱮᱛᱟᱣᱟᱜ ᱠᱚᱣᱟ ᱵᱚᱞᱮ, ᱵᱟᱵᱟ ᱦᱚᱲ ᱫᱚ ᱚᱠᱟᱭ ᱪᱟᱵᱟᱭᱮᱱ ᱛᱟᱯᱮᱭᱟ ᱠᱚ? ᱟᱫᱚ ᱠᱚ ᱢᱮᱛᱟᱣ ᱠᱚ ᱠᱟᱱᱟ, ᱵᱟᱦᱨᱮ ᱥᱮᱫ ᱠᱚ ᱪᱟᱞᱟᱣ ᱵᱟᱲᱟᱣ ᱠᱟᱱᱟ, ᱟᱫᱚᱢ ᱠᱚᱫᱚ ᱢᱤᱴᱤᱝ ᱟᱸᱡᱚᱢ ᱠᱚ ᱪᱟᱞᱟᱣ ᱠᱟᱱᱟ, ᱵᱟᱹᱱᱩᱜ ᱠᱚ ᱛᱟᱞᱮᱭᱟ, ᱟᱭᱳ ᱦᱚᱲ ᱢᱚᱛᱚ ᱜᱮᱭᱟ ᱠᱚ᱾ ᱟᱫᱚ ᱠᱚ ᱢᱮᱛᱟᱣ ᱠᱚ ᱠᱟᱱᱟ, ᱱᱤᱭᱟᱹ ᱦᱟᱥᱟ ᱫᱚ ᱟᱯᱮᱭᱟᱜ ᱫᱚ ᱵᱟᱝ ᱠᱟᱱᱟ, ᱟᱞᱮᱭᱟᱜ ᱦᱟᱥᱟ ᱠᱟᱱᱟ᱾ ᱟᱨ ᱚᱱᱠᱟ ᱠᱚ ᱢᱮᱱ ᱠᱮᱫᱟ, ᱟᱫᱚ ᱱᱤᱭᱟᱹ ᱦᱟᱥᱟ ᱨᱮᱭᱟᱜ ᱠᱟᱜᱚᱡᱽ ᱯᱚᱛᱨᱚ ᱪᱮᱫ ᱠᱚ ᱢᱮᱱᱟᱜᱼᱟ, ᱚᱱᱟ ᱡᱚᱛᱚ ᱟᱞᱮ ᱮᱢᱟᱣᱟᱞᱮ ᱯᱮ, ᱟᱯᱮ ᱫᱚ ᱵᱟᱝ ᱠᱟᱱᱟ, ᱟᱨ ᱠᱷᱟᱡ ᱱᱤᱭᱟᱹ ᱵᱟᱨ ᱟᱫᱚ ᱠᱚ ᱢᱮᱛᱟ, ᱟᱞᱮ ᱫᱚ ᱵᱟᱞᱮ ᱮᱢᱚᱜᱼᱟ, ᱚᱱᱠᱟ ᱠᱮᱫᱟ ᱠᱚ ᱟᱹᱭᱩᱵ ᱦᱚᱲ ᱫᱚ᱾ ᱵᱟᱝ ᱮᱢᱚᱜ ᱠᱚ ᱢᱮᱱ ᱵᱟᱲᱟ ᱠᱮᱫ ᱠᱷᱟᱡ, ᱛᱟᱭᱚᱢ ᱛᱮᱠᱚ ᱢᱮᱛᱟ ᱠᱚ ᱠᱟᱱᱟ, 12 ᱵᱟᱡᱟ ᱵᱷᱤᱛᱨᱤ ᱛᱮ ᱱᱤᱭᱟᱹ ᱠᱟᱜᱚᱡᱽ ᱯᱚᱛᱨᱚ ᱡᱟᱣᱨᱟᱭ ᱯᱮ, ᱟᱨ ᱵᱟᱝᱠᱷᱟᱡ ᱫᱚ ᱮᱱᱛᱮᱫ ᱪᱮᱫ ᱪᱚᱝ ᱵᱤᱯᱚᱫ ᱦᱩᱭᱩᱜ ᱛᱟᱯᱮᱭᱟ, ᱚᱱᱠᱟ ᱠᱚ ᱢᱮᱱ ᱦᱚᱴᱚ ᱠᱟᱫᱟ᱾ ᱟᱨ ᱵᱟᱠᱚ ᱮᱢᱟ ᱠᱚ ᱠᱟᱱᱛᱮ ᱟᱭᱳ ᱦᱚᱲ ᱫᱚ ᱚᱱᱟ ᱦᱚᱴᱚᱜ ᱠᱚᱨᱮ ᱠᱟᱹᱭᱫᱟᱹ ᱠᱚ ᱡᱚᱠᱷᱟᱣ ᱟᱠᱚ ᱠᱟᱱ ᱛᱟᱦᱮᱱᱟ᱾ ᱟᱫᱚ ᱡᱚᱠᱷᱟ ᱠᱟᱛᱮ ᱵᱚᱛᱚᱨᱚᱜ ᱠᱟᱱᱟ ᱠᱚ ᱟᱭᱳ ᱦᱚᱲ ᱢᱚᱛᱚ, ᱟᱨ ᱵᱟᱵᱟ ᱦᱚᱲ ᱠᱚ ᱠᱩᱞᱤᱭᱮᱫ ᱠᱚ, ᱩᱱᱠᱩ ᱠᱚ ᱞᱟᱹᱭᱟ, ᱞᱟᱦᱟ ᱨᱮᱠᱚ ᱞᱟᱹᱭ ᱠᱮᱫ, ᱢᱟᱱᱮ ᱵᱟᱹᱱᱩᱜ ᱠᱚᱣᱟ᱾ ᱛᱚ ᱩᱱᱠᱩ ᱫᱚ ᱟᱨᱚ ᱥᱟᱦᱚᱥ ᱠᱚ ᱧᱟᱢ ᱠᱮᱫᱟ ᱥᱮ ᱪᱮᱫ, ᱟᱫᱚ ᱦᱚᱴᱚᱜ ᱠᱚᱨᱮ ᱠᱚ ᱡᱚᱠᱷᱟ ᱵᱟᱲᱟ ᱠᱚ ᱠᱷᱟᱡ ᱫᱚ, ᱛᱚ ᱵᱟᱠᱚ ᱮᱢᱟᱜ ᱠᱚᱣᱟ ᱟᱨᱦᱚᱸ᱾ ᱟᱠᱚ ᱥᱟᱶᱛᱮ ᱟᱨ ᱪᱮᱫ ᱪᱮᱫ ᱠᱚ ᱡᱤᱱᱤᱥ ᱛᱟᱦᱮᱸ ᱠᱟᱱᱟ? ᱟᱠᱚ ᱥᱟᱶᱛᱮ ᱠᱟᱹᱭᱫᱟᱹ ᱛᱟᱦᱮᱸ ᱠᱟᱱᱟ, ᱴᱷᱮᱸᱜᱟ ᱛᱟᱦᱮᱸ ᱠᱟᱱᱟ, ᱟᱨ ᱴᱚᱨᱪ ᱛᱟᱦᱮᱸ ᱠᱟᱱᱟ, ᱟᱨ ᱟᱠᱚ ᱛᱷᱚᱲᱟ ᱜᱟᱱ ᱠᱚ ᱛᱚᱞ ᱧᱚᱜ ᱦᱮᱡ ᱠᱟᱱ ᱛᱟᱦᱮᱱᱟ᱾ ᱪᱮᱫ? ᱢᱚᱪᱟ ᱠᱚ ᱛᱚᱞ ᱠᱟᱱ ᱛᱟᱦᱮᱱᱟ? ᱢᱚᱪᱟ ᱠᱚ ᱛᱚᱞ ᱠᱟᱱ ᱛᱟᱦᱮᱱᱟ, ᱢᱟᱥᱠ ᱯᱟᱲᱟᱣ ᱠᱟᱱ ᱛᱟᱦᱮᱱᱟ ᱠᱚ᱾ ᱵᱟᱞᱮ ᱩᱯᱨᱩᱢ ᱫᱟᱲᱮᱭᱟᱜ ᱠᱚᱣᱟ, ᱢᱟᱱᱮ ᱚᱠᱟᱨᱮᱱ ᱠᱟᱱᱟ ᱠᱚ, ᱚᱠᱟᱨᱮᱱ ᱵᱟᱝ᱾ ᱪᱤᱞᱤ ᱡᱟᱹᱛ ᱠᱟᱱᱟ ᱠᱚ? ᱫᱷᱟᱫᱨᱟ ᱠᱚ ᱛᱟᱦᱮᱸ ᱠᱟᱱᱟ᱾ ᱫᱷᱟᱫᱨᱟ? ᱫᱷᱟᱫᱨᱟ ᱠᱚ ᱛᱟᱦᱮᱸ ᱠᱟᱱᱟ᱾ ᱟᱪᱪᱷᱟ, ᱟᱪᱪᱷᱟ᱾ ᱦᱮᱸ, ᱛᱤᱦᱤᱧ ᱪᱟᱞᱟᱣ ᱟᱹᱭᱩᱵ ᱱᱚᱰᱮ ᱜᱷᱚᱴᱚᱱᱟ ᱦᱩᱭ ᱤᱫᱤᱱᱟ᱾ ᱟᱫᱚ ᱤᱧ ᱦᱚᱸ ᱱᱚᱰᱮᱧ ᱦᱮᱡ ᱞᱮᱱᱟ, ᱧᱮᱧᱮᱞᱤᱧ ᱦᱮᱡ ᱮᱱᱟ᱾ ᱤᱧ ᱛᱟᱭᱚᱢ ᱛᱮ ᱛᱟᱭᱚᱢ ᱛᱮ ᱥᱮᱱ ᱠᱟᱛᱮ ᱤᱧ ᱛᱟᱭᱚᱢ ᱛᱮᱜᱮ ᱠᱚ ᱯᱟᱸᱡᱟ ᱤᱫᱤ ᱠᱤᱫᱤᱧᱟ᱾ ᱢᱤᱫ ᱜᱷᱟᱹᱲᱤ ᱛᱟᱭᱚᱢ ᱠᱷᱟᱡ ᱜᱮ ᱚᱠᱟ ᱠᱚ ᱪᱟᱞᱟᱣᱱᱟ, ᱟᱨ ᱵᱟᱵᱟ ᱦᱚᱲ ᱠᱚ ᱠᱩᱞᱤ ᱠᱟᱱᱟ, "ᱚᱠᱟᱭᱮᱱ ᱛᱟᱯᱮᱭᱟ ᱠᱚ?" ᱢᱮᱱᱛᱮ᱾ ᱛᱟᱭᱚᱢ ᱛᱮ ᱦᱚᱴᱚᱜ ᱨᱮ ᱠᱟᱹᱭᱫᱟᱹ ᱠᱚ ᱡᱚᱠᱷᱟᱣ ᱟᱹᱞᱤᱧ ᱠᱟᱱᱟ, ᱟᱹᱞᱤᱧ ᱜᱮ ᱧᱤᱛᱤᱭᱟ ᱮᱨᱟ, ᱟᱨ ᱠᱷᱟᱡᱽᱱᱟ ᱨᱚᱥᱤᱫ ᱠᱚ ᱠᱩᱞᱤ ᱠᱟᱱᱟ, "ᱱᱚᱣᱟ ᱦᱟᱥᱟ ᱨᱮᱭᱟᱜ ᱠᱷᱟᱡᱽᱱᱟ ᱯᱮ ᱮᱢ ᱫᱟ ᱥᱮ ᱵᱟᱯᱮ ᱮᱢ ᱫᱟ? ᱠᱷᱟᱡ ᱫᱮᱱ ᱚᱱᱟ ᱠᱷᱟᱡᱽᱱᱟ ᱨᱚᱥᱤᱫ ᱮᱢᱚᱜ ᱯᱮ᱾" ᱟᱫᱚ ᱵᱟᱹᱞᱤᱧ ᱩᱰᱩᱠᱟᱜ ᱠᱚᱛᱮ ᱛᱟᱭᱚᱢ ᱛᱮᱠᱚ ᱢᱮᱱ ᱠᱮᱫᱟ, "ᱫᱮᱱ ᱱᱤᱭᱟᱹ 12ᱴᱟ ᱞᱟᱦᱟ ᱨᱮ ᱫᱮᱱ ᱚᱱᱟ ᱠᱷᱟᱡᱽᱱᱟ ᱨᱚᱥᱤᱫ ᱡᱚᱢᱟ ᱦᱟᱛᱟᱲ ᱯᱮ, ᱵᱟᱯᱮ ᱡᱚᱢᱟ ᱞᱮᱠᱷᱟᱡ ᱫᱚ ᱢᱩᱥᱠᱤᱞ ᱦᱩᱭᱩᱜ ᱛᱟᱯᱮᱭᱟ", ᱤᱱᱟᱹ ᱠᱚ ᱢᱮᱱ ᱠᱮᱫᱟ ᱟᱨ ᱠᱚ ᱢᱚᱸᱰᱷᱟᱭᱮᱱᱟ᱾ ᱛᱚ ᱦᱚᱞᱟ ᱢᱚᱝᱜᱚᱞᱵᱟᱨ ᱟᱹᱭᱩᱵ 8 ᱵᱟᱡᱟ, 8:30 ᱵᱟᱡᱟ ᱜᱟᱱ ᱚᱠᱛᱮ ᱨᱮ, ᱛᱚ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱱᱤᱨᱟᱢ ᱵᱟᱥᱠᱮ, ᱟᱹᱛᱩ ᱫᱚ 3 ᱱᱚᱝ ᱢᱟᱱᱡᱩᱞᱤ, ᱛᱷᱟᱱᱟ ᱢᱚᱣᱡᱟ ᱩᱫᱟᱞᱜᱩᱲᱤ, ᱰᱤᱥᱴᱨᱤᱠᱴ ᱦᱚᱸ ᱩᱫᱟᱞᱜᱩᱲᱤ ᱜᱮ᱾ ᱟᱫᱚ ᱦᱚᱞᱟ ᱢᱚᱝᱜᱚᱞᱵᱟᱨ ᱫᱚ ᱤᱧ ᱫᱚ ᱚᱲᱟᱜ ᱨᱮᱫᱚ ᱵᱟᱹᱧ ᱛᱟᱦᱮᱸ ᱠᱟᱱᱟ᱾ ᱛᱚ ᱨᱟᱡᱩᱣᱟᱜ ᱱᱚᱝᱠᱟᱱᱟᱜ ᱢᱤᱫ ᱜᱟᱯᱟᱞᱢᱟᱨᱟᱣ ᱛᱟᱦᱮᱸ ᱠᱟᱱᱛᱮ ᱚᱱᱛᱮ ᱨᱮᱜᱮ ᱞᱤᱧ ᱛᱟᱦᱮᱸ ᱠᱟᱱᱟ ᱡᱩᱨᱤᱯᱟᱹᱨᱤ᱾ ᱟᱨ ᱚᱱᱛᱮ ᱞᱤᱧ ᱛᱟᱦᱮᱸ ᱠᱟᱱᱛᱮ ᱚᱸᱰᱮ ᱜᱮ ᱪᱮᱫ ᱵᱟᱝ ᱠᱚ ᱠᱟᱹᱢᱩᱜ ᱠᱟᱱ ᱛᱟᱦᱮᱱᱟ ᱚᱲᱟᱜ ᱥᱮᱫ᱾ ᱛᱚ ᱚᱲᱟᱜ ᱥᱮᱫ ᱠᱚ ᱠᱟᱹᱢᱩᱜ ᱠᱟᱱ ᱛᱟᱦᱮᱱᱟ᱾ ᱟᱫᱚ ᱢᱤᱫᱴᱮᱡ ᱦᱚᱱᱫᱮᱠ ᱦᱤᱡᱩᱜ ᱠᱟᱱᱟ ᱡᱮ ᱱᱚᱣᱟ 3 ᱱᱚᱢᱵᱚᱨ ᱢᱟᱹᱡᱷᱞᱤ ᱨᱮᱢᱟ ᱢᱤᱢᱤᱫ ᱨᱚᱠᱚᱢ ᱠᱚ ᱦᱤᱡᱩᱜ ᱜᱮᱭᱟ ᱩᱱᱠᱩ ᱞᱟᱦᱟ ᱡᱟᱱᱵᱚᱞ ᱠᱚᱢᱟ, ᱦᱟᱲᱟᱢ ᱜᱚᱰᱟ ᱠᱚᱢᱟ᱾ ᱛᱚ ᱚᱱᱟ ᱜᱮᱞᱮ ᱢᱮᱱ ᱠᱮᱫᱟ ᱟᱞᱮ ᱫᱚ, "ᱦᱟᱲᱟᱢ ᱜᱚᱰᱟ ᱠᱟᱱᱟ ᱠᱚ ᱯᱟᱥᱮᱡ" ᱢᱮᱱᱛᱮ ᱟᱸᱡᱚᱢᱮᱫ ᱠᱟᱱ ᱨᱮᱦᱚᱸ ᱢᱟᱱᱮ ᱟᱨᱟᱢ ᱜᱮ ᱢᱮᱱᱟᱜ ᱞᱮᱭᱟ᱾ ᱛᱚ ᱚᱱᱟᱜᱮ ᱦᱚᱱᱫᱮᱠ ᱫᱚ ᱦᱮᱡ ᱜᱚᱫᱚᱜᱼᱟ᱾ ᱛᱚ ᱛᱮᱦᱮᱧ ᱦᱮᱡ ᱮᱱ ᱠᱷᱟᱱ ᱢᱟ ᱱᱚᱸᱰᱮ ᱠᱚ ᱞᱟᱹᱭ ᱵᱟᱲᱟ ᱟᱹᱫᱤᱧ ᱱᱚᱝᱠᱟ ᱱᱚᱝᱠᱟ ᱟᱨᱟᱜ ᱢᱤᱪᱩ ᱠᱚᱠᱚ ᱦᱮᱡ ᱞᱮᱱᱟ᱾ ᱟᱨ ᱤᱧ ᱨᱮᱱ ᱜᱤᱫᱽᱨᱟᱹ, ᱩᱱᱤ ᱫᱚ ᱧᱩᱛᱩᱢ ᱦᱩᱭᱩᱜ ᱠᱟᱱ ᱛᱟᱭᱟ ᱵᱩᱫᱽᱨᱟᱹᱭ ᱵᱟᱥᱠᱮ᱾ ᱟᱨ ᱩᱱᱤ ᱜᱤᱫᱽᱨᱟᱹ ᱫᱚ ᱠᱞᱟᱥ 10 ᱨᱮ ᱯᱟᱲᱦᱟᱜ ᱠᱟᱱᱟ ᱟᱨ ᱯᱟᱲᱦᱟᱜ ᱠᱟᱱ ᱛᱟᱦᱮᱱᱟ᱾ ᱟᱫᱚ ᱚᱱᱠᱟ ᱜᱮ ᱠᱟᱹᱣᱢᱟᱹᱜ ᱠᱟᱱ ᱛᱟᱦᱮᱱᱟ ᱠᱚ, ᱪᱤᱞᱤ ᱠᱚ ᱠᱟᱹᱣᱢᱟᱹᱜ ᱠᱟᱱᱟ ᱢᱮᱱᱛᱮ ᱩᱱᱤ ᱫᱚ ᱴᱚᱨᱪ ᱥᱟᱵ ᱠᱟᱛᱮ ᱮ ᱧᱤᱨ ᱩᱰᱩᱝ ᱮᱱᱟ᱾ ᱟᱨ ᱧᱤᱨ ᱩᱰᱩᱝ ᱠᱟᱛᱮ ᱡᱮ ᱩᱱᱠᱩ ᱠᱚ ᱦᱮᱡ ᱟᱠᱟᱱ ᱦᱚᱲ ᱫᱚ ᱩᱱᱠᱩ ᱠᱚ ᱴᱚᱨᱪ ᱧᱟᱢ ᱠᱮᱫ ᱠᱚᱣᱟ᱾ ᱴᱚᱨᱪ ᱧᱟᱢ ᱥᱟᱶ ᱥᱟᱶᱛᱮ ᱩᱱᱠᱩ ᱫᱚ ᱦᱮᱡ ᱠᱟᱛᱮ ᱠᱚ ᱫᱟᱞ ᱠᱮᱫᱮᱭᱟ ᱟᱨ ᱠᱚ ᱞᱮᱵᱮᱫ ᱠᱮᱫᱮᱭᱟ ᱟᱨ ᱢᱟᱱᱮ ᱠᱚ ᱴᱷᱮᱞᱟᱣ ᱵᱷᱤᱸᱫᱟᱹᱲ ᱠᱮᱫᱮᱭᱟ᱾ ᱛᱟᱨ ᱚᱱᱟ ᱛᱟᱭᱚᱢ ᱨᱮ ᱴᱚᱨᱪ ᱠᱚ ᱛᱟᱦᱮᱸ ᱠᱟᱱ ᱛᱟᱭᱟ, ᱴᱚᱨᱪ ᱦᱚᱸᱭ ᱵᱟᱜᱫᱟᱣ ᱠᱮᱫᱟ᱾ ᱟᱨ ᱩᱱᱤ ᱜᱤᱫᱽᱨᱟᱹ ᱫᱚ ᱟᱹᱨᱪᱤ ᱪᱷᱟᱰᱟᱣ ᱠᱟᱛᱮ ᱮ ᱫᱟᱹᱲ ᱠᱮᱫᱟ᱾ ᱟᱨ ᱚᱱᱟ ᱴᱚᱨᱪ ᱫᱚ ᱟᱲᱟᱜ ᱜᱤᱰᱤ ᱦᱚᱴᱚ ᱠᱟᱫᱟᱭ᱾ ᱟᱨ ᱚᱱᱟ ᱴᱚᱨᱪ ᱫᱚ ᱩᱱᱠᱩ ᱢᱮᱪᱚᱜ ᱫᱚ ᱠᱚ ᱤᱫᱤ ᱛᱚᱨᱟ ᱠᱮᱫ ᱛᱟᱭᱟ᱾ ᱚᱱᱟ ᱛᱟᱭᱚᱢ ᱤᱧ ᱦᱚᱸ ᱵᱟᱹᱧ ᱛᱟᱦᱮᱸ ᱠᱟᱱᱟ, ᱩᱱᱤ ᱜᱤᱫᱽᱨᱟᱹ ᱨᱮᱱ ᱟᱹᱞᱤᱧ ᱡᱤᱡᱤ ᱠᱚ ᱵᱩᱰᱷᱤ, ᱮᱱᱛᱮ ᱦᱟᱲᱟᱢ ᱵᱩᱰᱷᱤ ᱫᱚ ᱵᱟᱹᱞᱤᱧ ᱛᱟᱦᱮᱸ ᱠᱟᱱᱟ᱾ ᱛᱚ ᱚᱱᱟ ᱠᱚ ᱟᱸᱡᱚᱢ ᱥᱟᱶ ᱥᱟᱶᱛᱮ ᱤᱧ ᱫᱚᱧ ᱫᱟᱹᱲ ᱟᱹᱜᱩ ᱠᱮᱫᱟ᱾ ᱱᱚᱣᱟ ᱠᱟᱛᱷᱟ ᱠᱚ ᱞᱟᱹᱭ ᱠᱮᱫᱟ ᱢᱮᱱᱛᱮ ᱟᱹᱰᱤ ᱨᱟᱸᱜᱟᱣ ᱜᱤᱧ ᱟᱹᱭᱠᱟᱹᱣ ᱠᱮᱫᱟ᱾ ᱛᱚᱵᱮ ᱤᱱᱟᱹ ᱠᱷᱚᱱ ᱥᱟᱶ ᱥᱟᱶ ᱛᱮᱜᱮ ᱟᱨᱦᱚᱸ ᱢᱤᱫ ᱚᱲᱟᱜ ᱨᱮ, ᱱᱚᱸᱰᱮ ᱫᱚ ᱯᱩᱱ ᱢᱚᱬᱮ ᱜᱚᱴᱮᱡ ᱜᱟᱱ ᱜᱷᱟᱨᱚᱸᱡᱽ ᱢᱮᱱᱟᱜᱼᱟ᱾ ᱱᱚᱣᱟ ᱫᱚ ᱪᱚᱯᱚᱫ ᱴᱚᱞᱟ ᱢᱟᱹᱡᱷᱞᱤ ᱢᱮᱱᱟᱜᱼᱟ, ᱵᱚᱞᱯᱷᱤᱞ ᱞᱟᱛᱟᱨ ᱠᱚᱪᱟ ᱴᱚᱞᱟ ᱦᱚᱸ ᱦᱩᱭᱩᱜ ᱠᱟᱱᱟ, ᱱᱚᱸᱰᱮ ᱫᱚᱠᱚ ᱧᱩᱢ ᱵᱟᱲᱟᱭ ᱜᱮᱭᱟ ᱟᱹᱛᱩ ᱠᱚᱨᱮ᱾ ᱟᱫᱚ ᱚᱸᱰᱮ ᱫᱚ ᱢᱚᱬᱮ ᱜᱷᱟᱨᱚᱸᱡᱽ ᱜᱮ ᱢᱮᱱᱟᱜ ᱞᱮᱭᱟ᱾ ᱟᱨ ᱢᱚᱬᱮ ᱜᱷᱟᱨᱚᱸᱡᱽ ᱨᱮ ᱩᱱᱠᱩ ᱫᱚ ᱡᱚᱛᱚ ᱚᱲᱟᱜ ᱚᱲᱟᱜ ᱨᱮ ᱥᱮᱱ ᱠᱟᱛᱮ ᱠᱚ ᱟᱭᱳ ᱠᱚᱠᱚ ᱟᱹᱰᱤ ᱠᱚ ᱫᱤᱠᱫᱟᱨᱮᱫ ᱠᱚᱣᱟ ᱠᱚ, ᱢᱮᱛᱟ ᱠᱚ ᱠᱟᱱᱟ ᱠᱚ᱾ ᱢᱟᱲᱟᱝ ᱨᱮ ᱩᱱᱠᱩ ᱦᱚᱸ ᱚᱱᱠᱟ ᱜᱮ ᱦᱟᱲᱟᱢ ᱯᱮᱲᱟ ᱠᱚ ᱦᱮᱡ ᱠᱟᱱᱟ ᱢᱮᱱᱛᱮ ᱩᱱᱠᱩ ᱦᱚᱸ ᱚᱱᱠᱟ ᱜᱮᱠᱚ ᱴᱚᱥ ᱞᱮᱫᱟ ᱜᱚᱜᱚ ᱛᱟᱠᱚ᱾ ᱟᱨ ᱚᱱᱟ ᱴᱚᱥ ᱨᱮ ᱩᱱᱠᱩ ᱦᱚᱸᱠᱚ ᱴᱚᱥ ᱥᱟᱶ ᱛᱮᱜᱮ ᱟᱨᱦᱚᱸ ᱠᱚ ᱫᱟᱹᱲ ᱟᱹᱜᱩ ᱠᱮᱫᱟ ᱵᱚᱞᱮ ᱩᱱᱠᱩ ᱜᱚᱜᱚ ᱴᱷᱮᱡ, ᱜᱚᱜᱚ ᱛᱟᱠᱚ ᱴᱷᱮᱡ᱾ ᱛᱚᱵᱮ ᱢᱤᱫ ᱜᱚᱜᱚ ᱴᱷᱮᱡ ᱮ ᱨᱚᱲᱮᱫ ᱠᱟᱱ ᱛᱟᱦᱮᱱᱟ ᱠᱚ ᱵᱚᱞᱮ, "ᱪᱮᱫᱟᱜ ᱯᱮ ᱴᱚᱥ ᱮᱫ ᱞᱮᱭᱟ ᱢᱮᱱᱛᱮ, ᱵᱟᱯᱮ ᱵᱟᱰᱟᱭᱟ?" ᱟᱫᱚ ᱩᱱᱠᱩ ᱫᱚ ᱵᱟᱠᱚ ᱵᱟᱲᱟᱭ ᱡᱚᱝᱟᱜ ᱠᱟᱱ ᱛᱟᱦᱮᱱᱟ, ᱦᱟᱲᱟᱢ ᱯᱮᱲᱟ ᱠᱚ ᱦᱤᱡᱩᱜ ᱠᱟᱱᱟ ᱢᱮᱱᱛᱮ ᱚᱱᱟᱜᱮ ᱥᱚᱱᱫᱮᱦ ᱫᱚ ᱛᱟᱦᱮᱸ ᱠᱟᱱᱟ᱾ ᱟᱨ ᱴᱚᱥ ᱠᱮᱫ ᱛᱮ ᱦᱮᱡ ᱠᱟᱛᱮ ᱩᱱᱠᱩ ᱜᱚᱜᱚ ᱛᱟᱠᱚ ᱫᱚ ᱦᱚᱴᱚᱜ ᱠᱚᱨᱮ ᱠᱟᱹᱭᱫᱟᱹ ᱠᱚ ᱡᱚᱠᱷᱟ ᱵᱟᱲᱟ ᱟᱠᱚ ᱠᱟᱱᱟ᱾ ᱟᱨ ᱡᱚᱠᱷᱟ ᱵᱟᱲᱟ ᱠᱟᱛᱮ ᱢᱮᱛᱟ ᱠᱚ ᱠᱟᱱᱟ ᱠᱚ, "ᱱᱚᱣᱟ ᱦᱟᱥᱟ ᱡᱩᱢᱤ ᱫᱚ ᱟᱞᱮᱭᱟᱜ ᱠᱟᱱᱟ, ᱟᱯᱮᱭᱟᱜ ᱫᱚ ᱵᱟᱝ ᱠᱟᱱᱟ, ᱟᱞᱮᱭᱟᱜ ᱠᱟᱱᱟ᱾ ᱡᱩᱫᱤ ᱠᱷᱟᱡᱽᱱᱟ ᱯᱮ ᱮᱢ ᱫᱟ ᱥᱮ ᱵᱟᱝ?" ᱟᱫᱚ ᱢᱮᱛᱟ ᱠᱚ, "ᱦᱮᱸ, ᱮᱢᱮᱫ ᱠᱟᱱ ᱜᱮᱭᱟᱞᱮ᱾" ᱛᱚ ᱴᱷᱤᱠ ᱜᱮᱭᱟ, ᱠᱷᱟᱡᱽᱱᱟ ᱠᱟᱜᱚᱡᱽ ᱫᱚ ᱫᱮᱱ ᱛᱚᱵᱮ᱾ ᱛᱚ ᱵᱟᱠᱚ ᱮᱢᱟᱜ ᱠᱚᱣᱟ᱾ ᱵᱟᱠᱚ ᱮᱢᱟᱜ ᱠᱚᱛᱮ ᱢᱮᱛᱟᱣᱟᱜ ᱠᱚᱣᱟ ᱠᱚ ᱵᱚᱞᱮ, "ᱟᱨᱦᱚᱸ ᱴᱷᱤᱠ ᱜᱮᱭᱟ, ᱟᱞᱮ ᱞᱮ ᱦᱤᱡᱩᱜ ᱠᱟᱱᱟ 12ᱴᱟ ᱞᱟᱦᱟ ᱞᱟᱦᱟᱛᱮ ᱟᱯᱮᱭᱟᱜ ᱛᱤᱱᱟᱹᱜ ᱠᱷᱟᱡᱽᱱᱟ ᱠᱟᱜᱚᱡᱽ ᱠᱟᱱᱟ ᱡᱚᱛᱚ ᱡᱚᱢᱟ ᱴᱷᱤᱠ ᱠᱟᱜ ᱯᱮ, ᱟᱞᱮ ᱞᱮ ᱦᱤᱡᱩᱜ ᱠᱟᱱᱟ" ᱢᱮᱱᱛᱮ᱾ ᱛᱚ ᱱᱚᱣᱟ ᱠᱚ ᱠᱟᱛᱷᱟ ᱠᱚ ᱞᱟᱹᱭ ᱵᱟᱲᱟ ᱟᱹᱫᱤᱧ ᱠᱷᱟᱡ, ᱛᱚ ᱠᱮᱴᱟ ᱜᱟᱱ ᱤᱧ ᱦᱚᱸ ᱩᱱᱠᱩ ᱠᱚ ᱥᱮᱱ ᱵᱟᱲᱟ ᱠᱟᱛᱮ ᱯᱷᱳᱱ ᱛᱮᱜᱮᱧ ᱠᱮᱴᱟ ᱜᱟᱱᱤᱧ ᱦᱚᱦᱚ ᱡᱟᱣᱨᱟ ᱠᱮᱫ ᱠᱚᱣᱟ ᱟᱹᱭᱩᱵ ᱥᱮᱫ, ᱩᱱᱠᱩ ᱠᱚ ᱥᱮᱱ ᱵᱟᱲᱟ ᱠᱟᱛᱮ᱾ ᱛᱚ ᱵᱚᱨᱛᱚᱢᱟᱱ ᱚᱱᱟ ᱥᱚᱢᱚᱭ ᱫᱚ ᱦᱩᱭ ᱠᱟᱱ ᱛᱟᱦᱮᱱᱟ 1 ᱵᱟᱡᱟ ᱜᱟᱱ ᱚᱠᱛᱮ ᱨᱮ, ᱚᱱᱟ ᱡᱟᱣᱨᱟ ᱵᱟᱲᱟᱜ ᱫᱚᱠᱚ ᱡᱟᱣᱨᱟᱜ ᱠᱟᱱᱟ ᱦᱟᱸᱜ᱾ ᱛᱚᱵᱮ ᱛᱟᱭᱚᱢ ᱛᱮ ᱟᱞᱮ ᱞᱮ ᱜᱚᱴᱷᱚᱱ ᱠᱮᱫᱟ, ᱴᱷᱤᱠ ᱜᱮᱭᱟ, ᱢᱟ ᱵᱚᱱ ᱛᱟᱦᱮᱱᱟ, ᱯᱟᱥᱮᱡ ᱠᱚ ᱦᱤᱡᱩᱜ ᱠᱟᱱᱟ, ᱪᱮᱫ ᱞᱮᱠᱟ ᱠᱚ ᱦᱤᱡᱩᱜ ᱠᱟᱱᱟ, ᱦᱮᱡ ᱦᱚᱪᱚᱱᱤᱡ ᱠᱚ ᱢᱮᱱᱛᱮ᱾ ᱛᱚᱵᱮ ᱨᱚᱲ ᱫᱚᱠᱚ ᱨᱚᱲ ᱞᱮᱫ ᱜᱮᱭᱟ, ᱠᱤᱱᱛᱩ ᱵᱟᱠᱚ ᱦᱮᱡ ᱞᱮᱱᱟ ᱛᱟᱭᱚᱢ ᱛᱮᱫᱚ᱾ ᱦᱟᱱᱛᱮ ᱢᱟᱨᱥᱟᱞ ᱟᱨ ᱞᱮ ᱢᱮᱱ ᱠᱮᱫᱟ, ᱚᱠᱚᱭ 3-4 ᱵᱟᱡᱟ ᱠᱚ ᱦᱤᱡᱩᱜᱼᱟ ᱥᱮ ᱪᱮᱫ ᱢᱮᱱᱛᱮ, ᱥᱮᱨ ᱜᱮᱞᱮ ᱛᱟᱦᱮᱸ ᱤᱫᱤ ᱠᱟᱱᱟ᱾ ᱟᱨ ᱡᱟᱹᱯᱤᱫ ᱦᱚᱸ ᱢᱚᱡᱽ ᱛᱮᱫᱚ ᱵᱟᱞᱮ ᱡᱟᱹᱯᱤᱫ ᱫᱟᱲᱮ ᱠᱟᱣᱫᱟ, ᱢᱟᱱᱮ ᱵᱮᱸᱜᱮᱫ ᱞᱮᱠᱟ ᱞᱮ ᱵᱮᱸᱜᱮᱫ ᱟᱸᱜᱟᱣ ᱠᱟᱜᱼᱟ ᱢᱟᱱᱮ᱾ ᱟᱪᱪᱷᱟ, ᱱᱚᱣᱟ ᱞᱟᱦᱟ ᱟᱨ ᱚᱱᱠᱟᱱᱟᱜ ᱚᱥᱩᱵᱤᱫᱷᱟ? ᱟᱨ ᱚᱱᱟ ᱠᱷᱚᱱ ᱞᱟᱦᱟᱨᱮ ᱡᱟᱦᱟᱱᱟᱜ ᱚᱥᱩᱵᱤᱫᱷᱟ ᱫᱚ ᱵᱟᱝ ᱦᱩᱭ ᱠᱟᱱᱟ᱾ ᱟᱨ ᱤᱧ ᱦᱚᱸ ᱱᱚᱣᱟ ᱢᱟᱹᱡᱽᱞᱤ ᱨᱮ ᱟᱨ ᱱᱚᱰᱮ ᱜᱤᱧ ᱡᱟᱱᱟᱢ ᱦᱟᱨᱟ ᱦᱚᱲ ᱠᱟᱹᱱᱟᱹᱧ᱾ ᱥᱮ ᱚᱱᱟ ᱠᱚ ᱞᱟᱦᱟᱨᱮ ᱡᱟᱦᱟᱱᱟᱜ ᱚᱥᱩᱵᱤᱫᱷᱟ ᱫᱚ ᱵᱟᱹᱱᱩᱜᱼᱟ᱾ ᱡᱮ ᱮᱴᱟᱜ ᱡᱟᱹᱛ ᱠᱚᱠᱚ ᱦᱮᱡ ᱠᱟᱛᱮ ᱵᱚᱞᱮ ᱱᱚᱝᱠᱟ ᱟᱞᱮ ᱠᱚ ᱫᱤᱠᱫᱟᱨ ᱥᱮ ᱞᱮ ᱱᱟᱪᱟᱣ ᱦᱚᱪᱚᱜ ᱠᱟᱱᱟ, ᱠᱚᱪᱞᱚᱱ ᱦᱚᱪᱚᱜ ᱠᱟᱱᱟ, ᱚᱱᱟ ᱠᱚᱦᱚᱸ ᱱᱤᱛ ᱦᱟᱹᱵᱤᱡ ᱫᱚ ᱵᱟᱝ ᱦᱩᱭ ᱠᱟᱱᱟ᱾ ᱟᱨ ᱱᱤᱭᱟᱹ ᱜᱮ ᱯᱷᱟᱥᱴ, ᱱᱚᱰᱮ ᱱᱤᱭᱟᱹ ᱜᱮ ᱯᱷᱟᱥᱴ ᱫᱚ ᱦᱩᱭᱩᱜ ᱠᱟᱱᱟ ᱱᱚᱝᱠᱟ᱾ ᱟᱫᱚ ᱚᱱᱠᱟ ᱞᱮᱠᱟᱛᱮ ᱤᱧ ᱨᱟᱸᱜᱟᱣ ᱛᱮ ᱥᱮᱨ ᱚᱱᱟᱜᱮ ᱟᱜ ᱠᱚᱫᱚᱧ ᱥᱟᱵ ᱞᱮᱫ ᱜᱮᱭᱟ, ᱱᱩᱠᱩ ᱛᱩᱧ ᱠᱚᱧ ᱢᱮᱱ ᱞᱮᱫ ᱛᱮ ᱢᱮᱱᱛᱮ᱾ ᱟᱫᱚ ᱛᱟᱭᱚᱢ ᱛᱮᱫᱚ ᱢᱟᱱᱮ ᱵᱟᱠᱚ ᱦᱮᱡ ᱞᱮᱱᱟ, ᱵᱟᱠᱚ ᱦᱮᱡ ᱞᱮᱱᱛᱮ ᱟᱫᱚ ᱚᱱᱮ ᱤᱧ ᱫᱚ ᱟᱸᱜᱟᱭᱮᱱᱟ᱾ ᱟᱫᱚ ᱚᱱᱠᱟ ᱞᱮᱠᱟᱛᱮ ᱟᱞᱮ ᱨᱩᱛᱟᱹ ᱨᱮᱱ ᱠᱚ ᱦᱮᱡ ᱞᱮᱱᱟ᱾ ᱟᱫᱚ ᱚᱱᱛᱮ ᱠᱷᱚᱱ ᱦᱚᱸ ᱛᱮᱦᱮᱧ 3 ᱱᱚᱢᱵᱚᱨ ᱢᱟᱡᱽᱞᱤ ᱟᱹᱛᱩ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱤᱞᱟᱹ ᱵᱟᱹᱭᱥᱤ ᱥᱮᱫ ᱠᱷᱚᱱ ᱥᱟᱶᱛᱮ ᱟᱧᱪᱚᱞᱤᱠ ᱠᱚᱢᱤᱴᱤ ᱥᱮᱫ ᱠᱷᱚᱱ ᱥᱮᱴᱮᱨ ᱦᱩᱭᱱᱟ᱾ ᱟᱨ ᱥᱮᱴᱮᱨ ᱨᱮᱭᱟᱜ ᱵᱤᱥᱚᱭ ᱫᱚ ᱦᱩᱭᱱᱟ ᱡᱮ ᱛᱮᱦᱮᱧ ᱪᱟᱞᱟᱣ ᱧᱤᱫᱟᱹ 8:30 ᱵᱟᱡᱟ ᱚᱠᱛᱮ ᱥᱩᱱᱤᱨᱟᱢ ᱵᱟᱥᱠᱮᱭᱟᱜ ᱜᱷᱟᱨᱚᱸᱡᱽ ᱨᱮ ᱛᱮᱦᱮᱧ ᱚᱠᱟᱴᱟᱜ ᱜᱤᱫᱽᱨᱟᱹ ᱟᱠᱚᱨᱮᱱ ᱵᱩᱫᱽᱨᱟᱹᱭ ᱵᱟᱥᱠᱮ ᱜᱤᱫᱽᱨᱟᱹᱭ ᱯᱟᱲᱦᱟᱜ ᱠᱟᱱ ᱛᱟᱦᱮᱱᱟ 8:30 ᱵᱟᱡᱟ ᱚᱠᱛᱮ, ᱟᱨ ᱚᱱᱟ ᱚᱠᱛᱮ ᱨᱮ ᱢᱮᱪᱚᱜ ᱡᱟᱹᱛ ᱢᱮᱱ ᱞᱮᱠᱷᱟᱱ ᱦᱚᱸ ᱵᱟᱹᱲᱤᱡ ᱵᱟᱝ ᱵᱩᱡᱷᱟᱹᱜᱼᱟ᱾ ᱟᱨ ᱚᱱᱟ ᱚᱠᱛᱮ ᱨᱮ ᱥᱟᱹᱨᱤᱭᱟᱜ ᱜᱮ ᱩᱱᱠᱩ ᱫᱚ ᱢᱚᱪᱟ ᱛᱚᱞ ᱠᱟᱛᱮᱫ ᱩᱱᱠᱩ ᱫᱚ ᱱᱚᱣᱟ ᱜᱷᱟᱨᱚᱸᱡᱽ ᱠᱚ ᱵᱚᱞᱚ ᱞᱮᱱᱟ᱾ ᱟᱨ ᱵᱚᱞᱚ ᱚᱠᱛᱮ ᱨᱮ ᱚᱱᱟ ᱢᱤᱫ ᱵᱟᱨ ᱠᱟᱹᱢᱩ ᱛᱷᱚᱲᱟ ᱜᱟᱱ ᱟᱸᱡᱚᱢ ᱤᱭᱟᱹᱛᱮ, ᱵᱩᱫᱽᱨᱟᱹᱭ ᱵᱟᱥᱠᱮ ᱜᱤᱫᱽᱨᱟᱹ ᱫᱚ ᱴᱚᱥ ᱞᱮᱫ ᱠᱚᱣᱟᱭ᱾ ᱟᱨ ᱴᱚᱥ ᱞᱮᱫ ᱠᱷᱟᱹᱛᱤᱨ ᱛᱮ ᱩᱱᱠᱩ ᱫᱚ ᱴᱚᱥ ᱥᱟᱶ ᱥᱟᱶᱛᱮ ᱩᱱᱠᱩ ᱫᱚᱠᱚ ᱫᱟᱹᱲ ᱤᱫᱤ ᱠᱮᱫᱟ ᱟᱨ ᱩᱱ ᱡᱚᱠᱷᱚᱱ ᱠᱚ ᱞᱮᱵᱮᱫ ᱥᱟᱱᱟᱝ ᱠᱮᱫᱮᱭᱟ᱾ ᱟᱨ ᱞᱮᱵᱮᱫ ᱠᱮᱫᱮᱭᱟ ᱠᱚ, ᱟᱨᱦᱚᱸ ᱚᱱᱟ ᱯᱟᱭᱲᱟ ᱛᱮᱠᱚ ᱫᱟᱞ ᱠᱮᱫᱮᱭᱟ, ᱥᱟᱶᱛᱮ ᱠᱚ ᱰᱷᱟᱠᱟ ᱴᱩᱠᱩ ᱠᱮᱫᱮᱭᱟ᱾ ᱟᱨ ᱤᱱᱟᱹ ᱚᱠᱛᱮ ᱨᱮ ᱰᱷᱟᱠᱟ ᱴᱩᱠᱩ ᱚᱠᱛᱮ ᱨᱮ ᱩᱱᱤ ᱜᱤᱫᱽᱨᱟᱹ ᱫᱚ ᱟᱨ ᱠᱚ ᱚᱨ ᱟᱹᱜᱩᱭᱮᱫᱮ ᱠᱟᱱ ᱛᱟᱦᱮᱱᱟ᱾ ᱚᱨ ᱟᱹᱜᱩ ᱚᱠᱛᱮ ᱥᱚᱢᱚᱭ ᱨᱮ ᱩᱱᱤ ᱜᱤᱫᱽᱨᱟᱹ ᱫᱚ ᱵᱚᱛᱚᱨ ᱛᱮ ᱚᱸᱰᱮ ᱠᱷᱚᱱ ᱟᱭᱟᱜ ᱫᱟᱹᱲᱤ ᱮᱢ ᱠᱟᱛᱮᱫ ᱤᱛᱤ ᱪᱷᱟᱰᱟᱣ ᱠᱟᱛᱮᱫ ᱫᱟᱹᱲ ᱠᱮᱫᱟ᱾ ᱟᱨ ᱤᱱᱟᱹ ᱚᱠᱛᱮ ᱨᱮ ᱢᱩᱛᱩᱞ ᱥᱮᱫ ᱞᱮᱠᱟᱛᱮ ᱫᱟᱹᱲ ᱠᱮᱫᱟ᱾ ᱟᱨ ᱚᱱᱠᱟ ᱚᱱᱟ ᱚᱠᱛᱮ ᱨᱮ ᱩᱱᱤ ᱠᱚ ᱞᱟᱜᱟ ᱞᱮᱫᱮ ᱜᱮᱭᱟ, ᱢᱮᱱᱠᱷᱟᱱ ᱵᱟᱠᱚ ᱛᱤᱭᱳᱜ ᱞᱮᱫᱮᱭᱟ᱾ ᱤᱱᱟᱹ ᱛᱟᱭᱱᱚᱢ ᱫᱚ ᱪᱮᱫ ᱦᱩᱭᱱᱟ, ᱟᱠᱚ ᱚᱲᱟᱜ ᱠᱷᱚᱱ ᱯᱩᱨᱩᱵ ᱱᱟᱠᱷᱟ ᱨᱮ ᱟᱨ ᱢᱤᱫᱴᱮᱡ ᱜᱷᱟᱨᱚᱸᱡᱽ ᱢᱮᱱᱟᱜᱼᱟ, ᱟᱨ ᱚᱸᱰᱮ ᱫᱚ ᱢᱚᱦᱤᱞᱟ ᱠᱚ ᱛᱟᱦᱮᱸ ᱠᱟᱱᱟ᱾ ᱟᱨ ᱤᱱᱟᱹ ᱚᱠᱛᱮ ᱨᱮ ᱩᱱᱠᱩ ᱫᱚ ᱪᱟᱞᱟᱣ ᱠᱟᱛᱮᱫ ᱚᱸᱰᱮ ᱵᱟᱨᱭᱟ ᱢᱚᱦᱤᱞᱟ ᱫᱚ ᱩᱱᱠᱤᱱᱟᱜ ᱦᱚᱴᱚᱜ ᱨᱮ ᱚᱠᱟᱴᱟᱜ ᱫᱚ ᱠᱟᱹᱭᱫᱟᱹ ᱥᱮ ᱠᱷᱩᱠᱲᱤ ᱛᱟᱦᱮᱸ ᱠᱟᱱ, ᱚᱱᱟ ᱫᱚ ᱦᱚᱴᱚᱜ ᱨᱮ ᱡᱚᱠᱷᱟ ᱠᱟᱛᱮᱫ ᱠᱚ ᱢᱮᱛᱟᱣ ᱠᱟᱱᱟ ᱡᱮ, "ᱫᱮᱱ, ᱱᱚᱰᱮ ᱟᱯᱮᱭᱟᱜ ᱦᱟᱥᱟ ᱫᱚ ᱱᱚᱰᱮ ᱫᱚ ᱵᱟᱝ ᱠᱟᱱᱟ, ᱟᱞᱮᱭᱟᱜ ᱦᱟᱥᱟ ᱠᱟᱱᱟ, ᱟᱨ ᱚᱱᱠᱟ ᱞᱮᱠᱟ ᱠᱟᱛᱮᱫ ᱱᱚᱰᱮᱱᱟᱜ ᱠᱷᱟᱡᱽᱱᱟ ᱚᱠᱟᱴᱟᱜ ᱢᱮᱱᱟᱜ, ᱚᱱᱟ ᱠᱷᱟᱡᱽᱱᱟ ᱟᱞᱮ ᱮᱢᱟ ᱞᱮᱯᱮ᱾" ᱟᱨ ᱚᱱᱟ ᱚᱠᱛᱮ ᱨᱮ ᱱᱤᱭᱟᱹ ᱦᱚᱸᱠᱚ ᱢᱮᱛᱟᱜ ᱠᱚᱣᱟ ᱡᱮ ᱱᱚᱣᱟ ᱠᱷᱟᱡᱽᱱᱟ ᱨᱚᱥᱤᱫ 12 ᱵᱟᱡᱟ ᱧᱤᱫᱟᱹ ᱵᱷᱤᱛᱨᱤ ᱛᱮ ᱟᱞᱮ ᱮᱢᱟ ᱞᱮᱯᱮ, ᱟᱨ ᱵᱟᱝᱠᱷᱟᱡ ᱫᱚ ᱟᱯᱮ ᱱᱚᱝᱠᱟ ᱢᱩᱥᱠᱤᱞ ᱦᱩᱭᱩᱜ ᱛᱟᱯᱮᱭᱟ ᱢᱮᱱᱛᱮ ᱩᱱᱠᱩ ᱠᱚ ᱨᱚᱲ ᱫᱚᱦᱚ ᱦᱚᱴᱚ ᱠᱟᱫᱟ᱾ ᱟᱨ ᱚᱱᱟ ᱤᱭᱟᱹᱛᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟᱴᱟᱜ ᱞᱮ ᱵᱟᱰᱟᱭ ᱠᱮᱫ, ᱟᱨ ᱚᱱᱟ ᱠᱚ ᱵᱩᱡᱷᱟᱹᱣ ᱡᱚᱝ ᱥᱟᱹᱨᱤᱭᱟᱜ ᱠᱟᱱᱟ ᱥᱮ ᱵᱟᱝ ᱠᱟᱱᱟ, ᱚᱱᱟ ᱠᱚ ᱵᱩᱡᱷᱟᱹᱣ ᱠᱟᱛᱮ ᱞᱮ ᱵᱩᱡᱷᱟᱹᱣ ᱠᱮᱫᱟ ᱡᱮ ᱥᱟᱹᱨᱤᱭᱟᱜ ᱜᱮ ᱛᱮᱦᱮᱧ ᱟᱞᱮ ᱱᱚᱣᱟ ᱜᱷᱟᱨᱚᱸᱡᱽ ᱞᱮ ᱥᱮᱴᱮᱨ ᱮᱱᱟ᱾ ᱟᱨ ᱞᱮ ᱵᱩᱡᱷᱟᱹᱣ ᱫᱟᱲᱮᱭᱟᱜ ᱠᱟᱫᱟ ᱡᱮ ᱛᱮᱦᱮᱧ ᱥᱟᱹᱨᱤᱭᱟᱜ ᱜᱮ ᱩᱱᱠᱩ ᱢᱮᱪᱚᱜ ᱡᱟᱹᱛ ᱫᱚ ᱥᱟᱹᱨᱤᱭᱟᱜ ᱠᱚ ᱦᱮᱡ ᱞᱮᱱᱟ ᱟᱨ ᱚᱱᱠᱟ ᱠᱚ ᱫᱷᱟᱢᱠᱟᱣ ᱟᱠᱟᱫ ᱠᱚ ᱢᱮᱱᱛᱮ ᱩᱱᱠᱩ ᱜᱷᱟᱨᱚᱸᱡᱽ ᱥᱮᱫ ᱠᱷᱚᱱ ᱟᱞᱮ ᱦᱚᱸ ᱢᱤᱫ ᱵᱟᱨ ᱠᱟᱛᱷᱟ ᱞᱮ ᱵᱩᱡᱷᱟᱹᱣ ᱫᱟᱲᱮᱭᱟᱫᱟ᱾ ᱱᱤᱭᱟᱹ ᱜᱮ ᱡᱚᱛᱷᱟᱛ ᱠᱟᱛᱷᱟ ᱫᱚ᱾